ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ, ᱢᱟᱱᱮ ᱦᱩᱭᱩᱜ ᱠᱟᱱᱟ ᱟᱵᱚ ᱡᱟᱦᱟᱸ ᱜᱮ ᱤᱭᱩᱴᱩᱵᱽ ᱪᱮᱱᱮᱞ ᱢᱮᱱᱟᱜ ᱛᱟᱵᱚᱱᱟ, ᱚᱱᱟ ᱨᱮ ᱟᱵᱚ ᱱᱟᱦᱟᱜ ᱢᱮᱱᱟᱜ ᱠᱚ ᱛᱟᱵᱚᱱᱟ ᱯᱷᱚᱞᱳᱣᱟᱨᱥ ᱠᱚ, ᱡᱟᱦᱟᱸ ᱟᱵᱚ ᱱᱟᱦᱟᱜ ᱠᱚ ᱠᱩᱥᱤᱭᱟᱵᱚᱱᱟ, ᱞᱟᱭᱤᱠ ᱟᱵᱚᱱᱟ᱾ ᱛᱚ ᱩᱱᱠᱩ ᱱᱟᱦᱟᱜ ᱛᱮᱦᱮᱧ ᱱᱚᱣᱟ ᱵᱷᱩᱣᱟᱹᱥᱩᱬᱤ ᱡᱟᱛᱨᱟ ᱱᱟᱦᱟᱜ ᱠᱚ ᱦᱮᱡ ᱥᱮᱴᱮᱨ ᱠᱟᱱᱟ᱾ ᱩᱱᱠᱩ ᱥᱟᱞᱟᱜ ᱱᱟᱦᱟᱜ ᱛᱮᱦᱮᱧ ᱧᱟᱯᱟᱢ ᱦᱩᱭ ᱠᱟᱱᱟ᱾ ᱦᱳᱭ, ᱦᱳᱭ᱾ ᱟᱫᱚ ᱵᱚᱭᱦᱟ, ᱟᱹᱵᱤᱱᱟᱜ ᱧᱩᱛᱩᱢ ᱞᱟᱹᱭ ᱛᱟᱵᱚᱱ ᱢᱮᱥᱮ ᱪᱮᱫ? ᱟᱹᱞᱤᱧᱟᱜ ᱪᱮᱱᱮᱞ ᱫᱚ ᱱᱟᱦᱟᱜ ᱦᱩᱭᱩᱜ ᱠᱟᱱᱟ ᱚᱡᱤᱛ ᱮᱱᱴᱟᱨᱴᱮᱱᱢᱮᱱᱴ᱾ ᱮᱱᱴᱟᱨᱴᱮᱱᱢᱮᱱᱴ, ᱦᱮᱸ, ᱦᱮᱸ᱾ ᱧᱩᱛᱩᱢ ᱞᱟᱹᱭ ᱛᱟᱵᱚᱱ᱾ ᱦᱮᱸ, ᱧᱩᱛᱩᱢ, ᱧᱩᱛᱩᱢ᱾ ᱧᱩᱛᱩᱢ ᱦᱚᱸ ᱚᱡᱤᱛ ᱜᱮ᱾ ᱚᱡᱤᱛ ᱜᱮ ᱱᱟᱦᱟᱜ ᱵᱟᱝ? ᱚᱡᱤᱛ ᱪᱮᱫ ᱞᱮᱠᱟ? ᱚᱡᱤᱛ ᱢᱟᱨᱰᱤ᱾ ᱢᱟᱨᱰᱤ, ᱟᱪᱪᱷᱟ᱾ ᱥᱟᱱᱟᱢ ᱠᱚᱜᱮ ᱡᱚᱦᱟᱨ᱾ ᱟᱨ ᱨᱟᱢᱚᱫᱟ, ᱢᱟᱱᱮ ᱪᱮᱫ, ᱤᱭᱩᱴᱩᱵᱽ ᱪᱮᱱᱮᱞ ᱠᱷᱚᱱ ᱡᱚᱦᱟᱨ ᱜᱮ ᱥᱟᱱᱟᱢ ᱠᱚᱜᱮ᱾ ᱟᱫᱚ ᱱᱚᱣᱟ ᱪᱮᱫ, ᱟᱵᱚ ᱫᱚ ᱤᱭᱩᱴᱩᱵᱽ ᱵᱚᱱ ᱠᱷᱩᱞᱟᱹᱣ ᱟᱠᱟᱫ᱾ ᱟᱨ ᱟᱹᱰᱤ ᱥᱟᱨᱦᱟᱣ᱾ ᱟᱨ ᱱᱚᱝᱠᱟ ᱟᱵᱚ ᱤᱭᱩᱴᱩᱵᱽ ᱪᱮᱱᱮᱞ ᱠᱚᱨᱮ ᱢᱟᱱᱮ ᱪᱮᱫ ᱥᱟᱵᱥᱠᱨᱟᱭᱤᱵ ᱠᱚ, ᱤᱭᱟᱹ ᱠᱚ ᱧᱟᱢ ᱫᱟᱵᱚᱱ, ᱚᱱᱟᱜᱮ ᱡᱟᱹᱥᱛᱤ ᱠᱟᱛᱷᱟ ᱜᱮ᱾ ᱫᱤᱱ ᱜᱮ, ᱫᱤᱱ ᱜᱮ ᱟᱨ ᱵᱷᱤᱰᱤᱭᱳ ᱠᱚ ᱡᱟᱦᱟᱸᱭ ᱠᱚ ᱡᱩᱫᱤ ᱱᱚᱣᱟ ᱤᱭᱩᱴᱩᱵᱽ ᱪᱮᱱᱮᱞ ᱵᱟᱯᱮ ᱧᱮᱞ ᱟᱠᱟᱫᱼᱟ, ᱚᱡᱤᱛ ᱮᱱᱴᱟᱨᱴᱮᱱᱢᱮᱱᱴ, ᱦᱳᱭ, ᱦᱳᱭ᱾ ᱡᱟᱦᱟᱸᱭ ᱜᱮ ᱵᱚᱞᱚ ᱠᱟᱛᱮ ᱢᱤᱫ ᱫᱷᱟᱣ ᱧᱮᱞ ᱜᱮ ᱧᱮᱞ ᱵᱤᱰᱟᱹᱣ ᱯᱮ᱾ ᱛᱟᱯᱚᱨᱮ ᱥᱟᱵᱥᱠᱨᱟᱭᱤᱵ ᱯᱮ, ᱵᱟᱝᱠᱷᱟᱱ ᱟᱞᱚ ᱯᱮ ᱥᱟᱵᱥᱠᱨᱟᱭᱤᱵᱟ᱾ ᱛᱚ ᱚᱱᱟ ᱪᱮᱱᱮᱞ ᱠᱟᱹᱡ ᱧᱮᱞ ᱦᱳᱭ, ᱧᱮᱞ ᱯᱮ, ᱦᱳᱭ, ᱦᱳᱭ᱾ ᱟᱨ ᱡᱩᱫᱤ ᱵᱟᱯᱮ ᱠᱩᱥᱤᱭᱟᱜ ᱠᱷᱟᱱ ᱟᱞᱚ ᱯᱮ ᱥᱟᱵᱥᱠᱨᱟᱭᱤᱵᱟ᱾ ᱡᱩᱫᱤ ᱯᱮ ᱠᱩᱥᱤᱭᱟᱜ ᱠᱷᱟᱱ ᱥᱟᱵᱥᱠᱨᱟᱭᱤᱵ ᱯᱮ, ᱦᱳᱭ᱾ ᱵᱟᱥ, ᱚᱱᱟᱜᱮ ᱟᱞᱮ ᱫᱚᱞᱮ ᱠᱷᱚᱡᱚᱜᱼᱟ᱾ ᱟᱨ ᱱᱚᱣᱟ ᱪᱮᱱᱮᱞ ᱚᱠᱚᱭ ᱯᱮ ᱧᱮᱞᱮᱜᱼᱟ, ᱪᱮᱱᱮᱞ ᱥᱟᱵᱥᱠᱨᱟᱭᱤᱵ ᱧᱚᱜ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱧᱚᱜ ᱯᱮ, ᱟᱨ ᱫᱩᱞᱟᱹᱲ ᱫᱷᱟᱨᱟ ᱠᱚᱢᱮᱱᱴ ᱦᱚᱸ ᱮᱢ ᱫᱷᱟᱨᱟ ᱧᱚᱜ ᱠᱟᱜ ᱯᱮ, ᱦᱳᱭ᱾ ᱟᱪᱪᱷᱟ, ᱴᱷᱤᱠ ᱜᱮᱭᱟ᱾ ᱟᱪᱪᱷᱟ ᱵᱚᱭᱦᱟ, ᱟᱹᱵᱤᱱᱟᱜ ᱚᱲᱟᱜ ᱫᱚ ᱚᱠᱟᱨᱮ ᱢᱟᱥᱮ? ᱤᱱᱟᱹ ᱠᱟᱹᱡ ᱠᱩᱞᱤ ᱵᱟᱹᱧ ᱫᱚᱦᱚ ᱞᱮᱫᱼᱟ᱾ ᱟᱹᱞᱤᱧᱟᱜ ᱚᱲᱟᱜ ᱫᱚ ᱦᱩᱭᱩᱜ ᱠᱟᱱᱟ ᱵᱷᱩᱣᱟᱥᱩᱬᱤ ᱯᱚᱧᱪᱟᱭᱮᱛ, ᱛᱤᱲᱚ ᱜᱨᱟᱢ, ᱦᱮᱸ᱾ ᱵᱷᱟᱭᱟ ᱠᱩᱥᱩᱢᱵᱚᱱᱫ, ᱰᱤᱥᱴ ᱢᱚᱭᱩᱨᱵᱷᱚᱸᱡᱽ᱾ ᱟᱪᱪᱷᱟ, ᱟᱪᱪᱷᱟ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱟᱦᱟᱜ ᱟᱹᱞᱤᱧ ᱯᱷᱮᱱᱥ ᱠᱟᱱᱟ ᱠᱤᱱ ᱦᱟᱸᱜ᱾ ᱦᱳᱭ᱾ ᱟᱹᱞᱤᱧᱟᱜ ᱪᱮᱱᱮᱞ ᱱᱟᱦᱟᱜ ᱠᱤᱱ ᱥᱟᱵᱥᱠᱨᱟᱭᱤᱵ ᱟᱠᱟᱫ ᱟᱨ ᱠᱤᱱ ᱯᱷᱚᱞᱳ ᱵᱟᱲᱟᱭ ᱜᱮᱭᱟ᱾ ᱟᱫᱚ ᱟᱨ ᱟᱹᱵᱤᱱᱟᱜ ᱧᱟᱯᱟᱢ ᱠᱟᱛᱮ ᱢᱟᱲᱟᱝ ᱦᱚᱸ ᱟᱹᱵᱤᱱᱟᱜ ᱥᱟᱵᱥᱠᱨᱟᱭᱤᱵ ᱞᱤᱧ ᱧᱮᱞ, ᱢᱟᱱᱮ ᱥᱟᱵᱥᱠᱨᱟᱭᱤᱵ ᱫᱚ ᱵᱟᱝ, ᱥᱚᱨᱤ, ᱪᱮᱱᱮᱞ ᱞᱤᱧ ᱧᱮᱞ ᱟᱠᱟᱫᱼᱟ᱾ ᱟᱹᱵᱤᱱ ᱫᱚ ᱢᱟᱲᱟᱝ ᱞᱤᱧ ᱵᱟᱲᱟᱭ ᱟᱠᱟᱫᱼᱟ ᱡᱮ ᱟᱹᱵᱤᱱ ᱵᱷᱩᱣᱟᱥᱩᱬᱤ ᱯᱨᱚᱛᱷᱚᱢ ᱵᱤᱱ ᱯᱨᱳᱜᱨᱟᱢᱮᱜᱼᱟ ᱢᱮᱱᱛᱮ᱾ ᱦᱳᱭ᱾ ᱛᱮᱦᱮᱧ, ᱦᱳᱭ᱾ ᱦᱳᱭ᱾ ᱛᱮᱦᱮᱧᱟᱜ ᱱᱟᱦᱟᱜ ᱯᱷᱟᱥᱴ ᱯᱨᱳᱜᱨᱟᱢ ᱠᱟᱱ ᱛᱟᱵᱚᱱᱟ ᱱᱟᱦᱟᱜ᱾ ᱦᱳᱭ᱾ ᱚᱱᱟᱞᱤᱧ ᱵᱟᱲᱟᱭ ᱟᱠᱟᱫᱼᱟ ᱢᱮᱱᱛᱮ ᱟᱹᱞᱤᱧ ᱚᱱᱟ ᱛᱮᱞᱤᱧ ᱦᱮᱡ ᱟᱠᱟᱱᱟ ᱟᱹᱵᱤᱱ ᱴᱷᱮᱱ᱾ ᱦᱳᱭ᱾ ᱨᱟᱢᱪᱚᱸᱫᱽᱨᱚ ᱢᱩᱨᱢᱩ᱾ ᱢᱟ ᱦᱟᱯᱮ᱾ ᱦᱳᱭ, ᱦᱳᱭ, ᱨᱟᱢᱪᱚᱸᱫᱽᱨᱚ ᱢᱩᱨᱢᱩ ᱜᱮ᱾ ᱦᱳᱭ, ᱦᱳᱭ᱾ ᱨᱟᱢᱪᱚᱸᱫᱽᱨᱚ ᱢᱩᱨᱢᱩ ᱴᱷᱮᱱ ᱟᱹᱞᱤᱧ ᱞᱤᱧ ᱦᱮᱡ ᱟᱠᱟᱱᱟ, ᱚᱱᱟᱛᱮ ᱟᱹᱵᱤᱱ ᱱᱚᱰᱮ ᱯᱷᱟᱥᱴ ᱵᱤᱱ ᱯᱨᱳᱜᱨᱟᱢᱮᱜᱼᱟ᱾ ᱚᱱᱟ ᱡᱟᱦᱟᱱᱟᱜ ᱜᱟᱹᱞᱛᱤ ᱵᱟᱹᱞᱛᱤ ᱚᱱᱟ ᱠᱟᱛᱷᱟ ᱞᱤᱧ ᱞᱟᱹᱭᱟ ᱟᱹᱞᱤᱧ᱾ ᱡᱚᱛᱚᱣᱟᱜ ᱜᱮ ᱵᱮᱥ ᱜᱮ, ᱡᱚᱛᱚᱣᱟᱜ ᱜᱮ ᱱᱚᱣᱟ ᱠᱟᱱᱟ᱾ ᱦᱚᱸ, ᱦᱚᱸ, ᱞᱟᱹᱭ ᱤᱫᱤ ᱵᱤᱱ᱾ ᱡᱚᱛᱚᱣᱟᱜ ᱜᱮ ᱵᱮᱥ ᱠᱤᱱ ᱠᱚᱨᱟᱣ ᱠᱟᱜᱼᱟ, ᱳᱠᱮ ᱜᱮ, ᱡᱚᱛᱚᱣᱟᱜ ᱜᱮ ᱳᱠᱮ ᱜᱮ, ᱪᱮᱫ ᱦᱚᱸ ᱜᱟᱹᱞᱛᱤ ᱵᱟᱹᱱᱩᱜᱼᱟ ᱱᱚᱣᱟ ᱡᱟᱛᱨᱟ ᱤᱭᱟᱹ ᱨᱮ᱾ ᱦᱳᱭ, ᱵᱟᱹᱱᱩᱜ ᱟᱠᱟᱫ, ᱵᱟᱹᱱᱩᱜ ᱟᱠᱟᱫ, ᱱᱚᱣᱟ ᱢᱟ ᱵᱟᱹᱱᱩᱜ ᱟᱠᱟᱫ᱾ ᱡᱚᱛᱚᱣᱟᱜ ᱜᱮ ᱴᱷᱤᱠ ᱜᱮᱭᱟ᱾ ᱱᱚᱝᱠᱟ ᱜᱮ ᱴᱷᱤᱠ ᱜᱮ ᱠᱟᱹᱢᱤ ᱤᱫᱤ ᱵᱤᱱ ᱨᱟᱢᱪᱚᱸᱫᱽᱨᱚ ᱢᱟᱨᱰᱤ᱾ ᱢᱩᱨᱢᱩ ᱱᱟᱦᱟᱜ, ᱢᱩᱨᱢᱩ᱾ ᱳᱭ, ᱥᱚᱨᱤ᱾ ᱵᱷᱩᱞ ᱜᱚᱫᱚᱜ ᱜᱮ ᱴᱟᱴᱠᱟ ᱦᱩᱭ ᱟᱹᱞᱤᱧ ᱢᱟᱨᱰᱤ ᱥᱮ, ᱚᱱᱟ ᱢᱟᱨᱰᱤ ᱩᱰᱩᱠᱚᱜ ᱠᱟᱱ ᱜᱮᱭᱟ᱾ ᱦᱳᱭ᱾ ᱟᱹᱞᱤᱧ ᱢᱟᱨᱰᱤ ᱜᱮᱭᱟᱞᱤᱧ ᱥᱮ᱾ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ᱾ ᱟᱹᱞᱤᱧ ᱫᱚ ᱟᱹᱵᱤᱱ? ᱡᱚᱭ ᱢᱚᱦᱟᱱᱛᱚ ᱠᱟᱱᱟᱞᱤᱧ᱾ ᱤᱱᱠᱟᱹ ᱜᱮ ᱟᱡ ᱠᱟᱹᱴᱤᱡ ᱚᱱᱛᱮ ᱦᱳᱭ, ᱟᱫᱚ ᱟᱹᱞᱤᱧ ᱪᱮᱫ ᱞᱤᱧ ᱞᱟᱹᱭᱮᱫ ᱛᱟᱦᱮᱸᱫ, ᱦᱮᱸ᱾ ᱱᱚᱜᱼᱚ ᱱᱚᱝᱠᱟ ᱜᱮ ᱟᱹᱞᱤᱧ ᱨᱮᱱ ᱯᱷᱮᱱᱥ ᱱᱟᱦᱟᱜ ᱟᱨᱦᱚᱸ ᱱᱚᱝᱠᱟ ᱜᱮ ᱢᱮᱱᱟᱜ ᱠᱚ ᱛᱟᱵᱚᱱ ᱠᱷᱟᱱ ᱚᱠᱟᱨᱮ, ᱟᱹᱞᱤᱧ ᱱᱟᱦᱟᱜ ᱱᱤᱭᱟᱹ ᱯᱚᱨᱮ ᱱᱚᱣᱟ ᱡᱟᱛᱨᱟ ᱜᱩᱯᱤ ᱠᱟᱹᱱᱟᱹᱭ ᱚᱯᱮᱨᱟ ᱠᱷᱚᱱ ᱱᱟᱦᱟᱜ ᱟᱹᱞᱤᱧ ᱞᱤᱧ ᱦᱤᱡᱩᱜ ᱠᱟᱱᱟ᱾ ᱚᱱᱠᱟ ᱜᱮ ᱵᱚ ᱚᱱᱟ ᱡᱟᱛᱨᱟ ᱨᱮᱵᱚᱱ ᱧᱟᱯᱟᱢᱟ, ᱧᱮᱯᱮᱞᱟᱵᱚᱱ, ᱨᱚᱯᱚᱲᱟᱵᱚᱱ, ᱨᱟᱹᱥᱠᱟᱹᱭᱟᱵᱚᱱ, ᱥᱮ ᱵᱟᱝ? ᱦᱮᱸ᱾ ᱦᱳᱭ, ᱱᱚᱜᱼᱚ ᱱᱚᱝᱠᱟ ᱜᱮ᱾ ᱦᱮᱸ᱾ ᱨᱟᱹᱥᱠᱟᱹᱭᱟᱵᱚ, ᱟᱵᱚ ᱧᱟᱯᱟᱢᱟᱵᱚ, ᱧᱮᱯᱮᱞᱟᱵᱚ᱾ ᱱᱚᱣᱟ ᱫᱚ ᱦᱩᱭᱩᱜ ᱠᱟᱱᱟ ᱵᱷᱩᱣᱟᱥᱩᱬᱤ, ᱵᱟᱝᱨᱤᱯᱩᱥᱤ PS, Mayurbhanj ᱰᱤᱥᱴ᱾ ᱦᱳᱭ᱾ ᱦᱳᱭ᱾ ᱛᱟᱯᱚᱨᱮ ᱱᱤᱛᱚᱜ ᱠᱚ ᱡᱚᱢ ᱧᱩᱭᱟᱠᱚ ᱱᱩᱠᱩ ᱦᱚᱸ, ᱨᱟᱢᱪᱚᱸᱫᱽᱨᱚ ᱢᱩᱨᱢᱩ᱾ ᱵᱤᱫᱟᱹᱭ ᱵᱮᱲᱟ ᱦᱩᱭᱩᱜ ᱠᱟᱱᱟ᱾ ᱢᱩᱨᱢᱩ᱾ ᱦᱳᱭ, ᱢᱩᱨᱢᱩ ᱜᱮ᱾ ᱦᱳᱭ, ᱢᱩᱨᱢᱩ ᱛᱟᱠᱚ᱾ ᱦᱤᱲᱤᱧᱮᱫ ᱫᱚᱵᱤᱱ ᱦᱤᱲᱤᱧ ᱛᱚᱨᱟ ᱠᱮᱫ᱾ ᱵᱟᱝ, ᱥᱟᱹᱨᱤ ᱜᱮ᱾ ᱟᱫᱚ ᱠᱟᱛᱷᱟ ᱦᱩᱭᱩᱜ ᱠᱟᱱᱟ, ᱱᱩᱠᱩ ᱫᱚ ᱟᱹᱞᱤᱧ ᱯᱷᱮᱱᱥ ᱠᱟᱱᱟ ᱠᱤᱱ, ᱴᱟᱴᱠᱟ ᱧᱟᱯᱟᱢ ᱠᱟᱛᱮ ᱱᱚᱝᱠᱟ ᱜᱮ, ᱟᱞᱮ ᱫᱚ ᱱᱚᱝᱠᱟ ᱜᱮ᱾ ᱢᱟᱱᱮ ᱟᱹᱰᱤ ᱢᱟᱱᱮ ᱨᱟᱹᱥᱠᱟᱹ ᱵᱩᱡᱷᱟᱹᱜ ᱠᱟᱱᱟ᱾ ᱨᱟᱹᱥᱠᱟᱹ᱾ ᱴᱟᱴᱠᱟ ᱞᱟᱹᱭ ᱞᱟᱹᱭ ᱛᱮ ᱦᱚᱭᱛᱳ ᱱᱟᱥᱮᱱᱟᱜ ᱦᱟᱱᱛᱮ ᱱᱟᱛᱮ ᱦᱩᱭ ᱜᱚᱫᱚᱜ ᱠᱟᱱᱟ᱾ ᱚᱱᱟ ᱞᱟᱹᱜᱤᱫ ᱫᱚ ᱤᱠᱟᱹ ᱠᱟᱞᱮ ᱯᱮ᱾ ᱟᱨ ᱯᱷᱮᱱ ᱵᱷᱤᱛᱤᱨ ᱫᱚ ᱚᱱᱠᱟ ᱵᱟᱝ, ᱟᱞᱮ ᱫᱚ ᱱᱚᱝᱠᱟ ᱜᱮᱭᱟᱞᱮ, ᱟᱞᱮ ᱫᱚ ᱱᱚᱝᱠᱟ ᱜᱮᱭᱟᱞᱮ᱾ ᱟᱞᱮ ᱫᱚ ᱱᱚᱝᱠᱟ ᱜᱮᱭᱟᱞᱮ, ᱮᱱᱡᱚᱭ ᱜᱮᱭᱟᱞᱮ᱾ ᱮᱱᱡᱚᱭ ᱜᱮᱭᱟᱞᱮ᱾ ᱮᱱᱡᱚᱭ ᱜᱮᱭᱟᱞᱮ᱾ ᱥᱚᱵ ᱫᱤᱱ ᱟᱞᱮ ᱫᱚ ᱮᱱᱡᱚᱭ ᱜᱮᱭᱟ᱾ ᱥᱚᱵ ᱥᱚᱢᱚᱭ ᱜᱮ᱾ ᱦᱳᱭ ᱛᱚ᱾ ᱨᱟᱢᱪᱚᱸᱫᱽᱨᱚ ᱢᱩᱨᱢᱩ᱾ ᱢᱩᱨᱢᱩ ᱥᱟᱞᱟᱜ ᱟᱞᱮ ᱫᱚ ᱯᱩᱨᱟᱹ ᱥᱚᱵ ᱥᱚᱢᱚᱭ ᱜᱮᱞᱮ ᱮᱱᱡᱚᱭ ᱜᱮᱭᱟ᱾ ᱱᱤᱛᱚᱜ ᱦᱚᱸᱞᱮ ᱮᱱᱡᱚᱭ ᱜᱮᱭᱟ᱾ ᱢᱟᱲᱟᱝ ᱟᱯᱮ ᱱᱤᱛᱚᱜ ᱵᱷᱤᱰᱤᱭᱳ ᱯᱮ ᱵᱚᱱᱫᱟ, ᱟᱞᱮ ᱫᱚᱞᱮ ᱮᱱᱡᱚᱭ ᱜᱮᱭᱟ᱾ ᱢᱟᱲᱟᱝ ᱫᱚ ᱯᱩᱭᱞᱩ ᱥᱮᱨᱢᱟ ᱟᱪᱪᱷᱟ, ᱱᱩᱭ ᱢᱤᱫᱴᱮᱱ ᱦᱩᱭᱩᱜ ᱠᱟᱱᱟ ᱩᱲᱤᱭᱟᱹ ᱯᱟᱹᱴᱤ ᱨᱤᱱᱤᱡ ᱰᱮᱱᱥᱚᱨ ᱠᱚᱲᱟ ᱠᱟᱱ ᱛᱟᱵᱚᱱᱟ ᱦᱟᱸᱜ᱾ ᱨᱚᱝᱜᱚ ᱢᱚᱦᱚᱞ ᱦᱟᱸᱜ᱾ ᱟᱫᱚ ᱱᱩᱭ ᱦᱚᱸ ᱦᱮᱡ ᱟᱠᱟᱱ ᱛᱟᱵᱚᱱᱟ ᱱᱚᱣᱟ ᱯᱨᱳᱜᱨᱟᱢ ᱦᱟᱸᱜ ᱧᱮᱧᱮᱞ ᱦᱟᱸᱜ᱾ ᱦᱳᱭ᱾ ᱥᱟᱶᱛᱮ ᱱᱩᱠᱩ ᱦᱚᱸ ᱟᱹᱠᱤᱱ ᱨᱤᱱ ᱯᱷᱮᱱᱥ ᱠᱟᱱᱟᱞᱤᱧ, ᱟᱹᱞᱤᱧ ᱦᱚᱸ ᱟᱹᱞᱤᱧ ᱨᱤᱱ ᱯᱷᱮᱱᱥ ᱠᱟᱱᱟ᱾ ଷ୍ଟୋନ କାମ, ଷ୍ଟୋନ। ହଁ, ᱱᱩᱠᱤᱱ ᱫᱚ ଷ୍ଟୋନ କାମ ᱠᱤᱱ ᱠᱚᱨᱟᱣᱟ ᱚᱱᱟ ᱯᱟର୍ଟି ରେ। ପାର୍ଟିରେ ଯାଇଥିଲି, ମୁଁ ବି। ହଁ ଭାଇ, ଟିକେ କହିବ ଟିକେ, ପାର୍ଟି। ମୋ ଭାଇ ସତ ମିଛ ମାନେ ମୋ ଭାଇ ଇଏ ତ ସାର୍ ହେବେ। ମୁଁ ଛୋଟବେଳେ, ମୁଁ ଛୋଟ ବ୍ରହ୍ମପୁରରେ ଡ୍ୟାନ୍ସ କରେଙ୍ଗା, ଷ୍ଟୋନ କାମ ହେ। ମୁଁ ଏବେ ଷ୍ଟୋନ କରି ମୁଁ ବଡ଼ ମଣିଷ ହେଇଛି। ମୁଁ ତ ଭୁବନେଶ୍ୱରରେ ରହୁଥିଲି। ମୁଁ ବ୍ରହ୍ମପୁର। ଭାଇ, ତାହେଲେ, ମୋର ଏ ସାର୍ ହେଲା। ତମେ ତାହେଲେ ଆମ ଠାରୁ ବଡ଼ ନା? ମୋର ବି ଗୋଟେ କହିଦଉଛି। ଷ୍ଟୋନ ମୋର ବି କହୁଛି ଗୋଟେ। ହଁ, ହଁ। ମୁଁ ବି କ୍ୟାମେରା ଦେଖିକି। କ୍ୟାମେରା ଦେଖିକି। ମୁଁ ବି ଗୋଟେ ସାର୍ ହେଲା। ମୁଁ ଗୋଟେ ᱦᱩᱰᱤᱧ ᱯᱟᱹᱴᱤ ᱠᱷᱚᱱ ᱤᱧ ᱢᱟᱲᱟᱝ ᱠᱟᱱᱟ᱾ ᱪᱮᱫ ᱢᱟᱥᱮ ᱟᱵᱚ ᱫᱤᱠᱩ ᱯᱟᱹᱴᱤ ᱨᱤᱧ ᱪᱟᱞᱟᱣ ᱠᱟᱱᱟ᱾ ᱱᱮᱥ ᱫᱚ ᱫᱤᱠᱩ ᱯᱟᱹᱴᱤ ᱨᱤᱧ ᱪᱟᱞᱟᱣ ᱠᱟᱱᱟ᱾ ᱢᱟᱱᱮ ᱟᱵᱚ ᱪᱮᱫ ᱱᱚᱜᱼᱚᱭ ᱜᱩᱯᱤ ᱠᱟᱹᱱᱟᱹᱧ ᱠᱷᱚᱱ ᱜᱮ ᱤᱧ ᱢᱟᱨᱟᱝ ᱪᱟᱞᱟᱣ ᱠᱟᱹᱱᱟᱹᱧ᱾ ᱦᱤᱨᱟᱹ ᱥᱟᱜᱚᱨ ᱯᱨᱚᱛᱷᱚᱢ ᱫᱚ ᱯᱩᱭᱞᱩ ᱫᱚ ᱦᱤᱨᱟᱹ ᱥᱟᱜᱚᱨ ᱨᱤᱧ ᱪᱟᱞᱟᱣ ᱞᱮᱱᱟ᱾ ᱱᱤᱦᱟᱹᱛ, ᱱᱤᱦᱟᱹᱛ᱾ ᱨᱚᱝᱜᱚᱢᱚᱦᱚᱞ, ᱦᱮᱸ? ᱦᱮᱸ᱾ ᱯᱩᱭᱞᱩ ᱫᱚ ᱦᱤᱨᱟᱹ ᱥᱟᱜᱚᱨ ᱨᱤᱧ ᱪᱟᱞᱟᱣ ᱞᱮᱱ ᱛᱟᱦᱮᱸᱫ, ᱛᱟᱯᱚᱨᱮ ᱫᱚᱥᱟᱨ ᱫᱚ ᱜᱩᱯᱤ ᱠᱟᱹᱱᱟᱹᱧ ᱨᱮ, ᱛᱟᱯᱚᱨᱮ ᱫᱚ ᱚᱱᱮ ᱫᱤᱠᱩ ᱯᱟᱹᱴᱤ ᱨᱤᱧ ᱪᱟᱞᱟᱣ ᱠᱟᱱᱟ᱾ ᱢᱟᱱᱮ ᱚᱱᱟ ᱫᱚ ᱢᱟᱱᱮ ᱟᱵᱚ ᱚᱠᱟ ᱥᱚᱛᱚ ᱠᱟᱛᱷᱟ ᱚᱱᱟ ᱞᱤᱧ ᱞᱟᱹᱭᱟ᱾ ᱛᱟᱯᱚᱨᱮ ᱚᱱᱟ ᱨᱮ ᱪᱮᱫ, ᱚᱱᱟ ᱫᱚ ᱮᱴᱠᱮᱴᱚᱬᱮ ᱦᱩᱭᱱᱟ, ᱮᱴᱠᱮᱴᱚᱬᱮ ᱦᱩᱭᱱᱟ ᱢᱮᱱᱛᱮ ᱟᱞᱮ ᱞᱮ ᱨᱩᱣᱟᱹᱲ ᱦᱮᱡ ᱮᱱᱟ᱾ ᱱᱚᱛᱮ ᱠᱟᱹᱴᱤᱡ ᱯᱟᱹᱪᱷᱞᱟᱹ ᱠᱚ ᱫᱮᱠᱷᱟᱣ ᱧᱚᱜ ᱟᱠᱚ ᱢᱮ᱾ ᱯᱟᱹᱪᱷᱞᱟᱹ ᱠᱚ ᱠᱟᱹᱴᱤᱡ᱾ ᱟᱪᱪᱷᱟ, ᱴᱷᱤᱠ ᱜᱮᱭᱟ, ᱱᱤᱛᱚᱜ ᱵᱚᱱ ᱧᱮᱞ ᱧᱚᱜᱟ ᱚᱱᱟ ᱟᱞᱮ ᱱᱟᱦᱟᱜ ᱚᱠᱟ ᱵᱚᱥ ᱛᱮᱞᱮ ᱦᱮᱡ ᱟᱠᱟᱱᱟ, ᱚᱱᱟ ᱠᱚᱵᱚᱱ ᱧᱮᱞ ᱧᱚᱜᱟ᱾ ᱦᱟᱱᱮ ᱧᱮᱞᱚᱜ ᱠᱟᱱ ᱵᱚᱥ ᱠᱚ, ᱵᱚᱞᱮᱨᱳ ᱠᱚ, ᱞᱚᱨᱤ ᱠᱚ, ᱱᱚᱰᱮ ᱢᱤᱫᱴᱟᱝ ᱱᱚᱣᱟ ᱠᱚᱛᱮ ᱦᱮᱡ ᱟᱠᱟᱱᱟ ᱱᱟᱦᱟᱜ ᱞᱮ᱾ ᱟᱫᱚ ᱱᱚᱣᱟ ᱱᱚᱣᱟ ᱠᱚᱛᱮ ᱱᱟᱦᱟᱜ ᱥᱟᱢᱟᱱ ᱦᱮᱡ ᱟᱠᱟᱱᱟ, ᱟᱞᱮ ᱦᱚᱸ ᱵᱚᱥ ᱛᱮᱞᱮ ᱦᱮᱡ ᱟᱠᱟᱱᱟ᱾ ᱟᱫᱚ ᱱᱚᱣᱟ ᱫᱚ ᱦᱟᱸᱜ ᱜᱨᱤᱱ ᱨᱩᱢ ᱯᱟᱹᱪᱷᱞᱟᱹ ᱠᱟᱱᱟ ᱱᱟᱦᱟᱜ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱠᱚᱵᱚᱨ ᱠᱟᱱᱟ ᱱᱚᱣᱟ ᱫᱚ, ᱠᱚᱵᱚᱨ ᱠᱟᱱᱟ ᱱᱚᱣᱟ ᱫᱚ᱾ ᱨᱩᱢ ᱵᱷᱤᱛᱤᱨ ᱵᱚᱞᱚ ᱞᱮᱱᱠᱷᱟᱱ᱾ ᱦᱮᱸ᱾ ᱟᱫᱚ ᱯᱩᱥᱩ᱾